ᱫᱮᱥ ᱫᱤᱥᱚᱢ ᱨᱤᱱ ᱥᱟᱱᱟᱢ ᱟᱹᱫᱤᱵᱟᱹᱥᱤ ᱠᱚ, ᱤᱧ ᱢᱟᱹᱱ ᱥᱤᱝᱨᱟᱹᱭ ᱦᱟᱸᱥᱫᱟᱜ, ᱟᱹᱫᱤᱵᱟᱹᱥᱤ ᱥᱮᱸᱜᱮᱞ ᱥᱚᱱᱫᱮᱥ ᱰᱤᱥᱴᱨᱤᱵᱩᱴᱚᱨ ᱵᱚᱦᱚᱲᱫᱟ ᱵᱞᱚᱠ, ᱡᱷᱚᱛᱚ ᱠᱚᱜᱮ ᱤᱧ ᱯᱟᱥᱴᱟ ᱥᱮᱫ ᱠᱷᱚᱱ ᱡᱚᱦᱟᱨ᱾ ᱛᱚ, ᱛᱮᱦᱮᱧ ᱫᱮᱥ ᱫᱤᱥᱚᱢ ᱨᱮ ᱥᱟᱱᱟᱢ ᱟᱹᱫᱤᱵᱟᱹᱥᱤ ᱴᱚᱴᱷᱟ ᱨᱮ ᱧᱮᱞᱚᱜᱚᱜ ᱠᱟᱱᱟ ᱜᱚᱴᱟ ᱯᱟᱲᱟ ᱜᱮ ᱵᱤᱥᱛᱷᱟᱯᱚᱱ᱾ ᱟᱨ ᱱᱚᱣᱟ ᱵᱤᱥᱛᱷᱟᱯᱚᱱ ᱫᱚ ᱟᱭᱢᱟ ᱨᱚᱠᱚᱢ ᱛᱮ ᱦᱩᱭᱩᱜ ᱠᱟᱱᱟ᱾ ᱚᱠᱟᱨᱮ ᱠᱟᱹᱨᱠᱷᱟᱱᱟ ᱧᱩᱛᱩᱢ ᱛᱮ, ᱚᱠᱟᱨᱮ ᱠᱷᱟᱫᱟᱱ ᱧᱩᱛᱩᱢ ᱛᱮ, ᱚᱠᱟᱨᱮ ᱰᱮᱢ ᱧᱩᱛᱩᱢ ᱛᱮ᱾ ᱟᱨ ᱱᱚᱣᱟ ᱨᱮᱱᱟᱝ ᱟᱥᱚᱞ ᱠᱟᱨᱚᱱ ᱫᱚ ᱟᱹᱰᱤ ᱢᱟᱨᱟᱝ ᱥᱚᱲᱚᱡᱚᱱᱛᱨᱚ ᱠᱟᱱᱟ᱾ ᱪᱤᱠᱟᱹᱛᱮ ᱟᱹᱫᱤᱵᱟᱹᱥᱤ ᱦᱚᱲ ᱠᱚ ᱟᱠᱚᱣᱟᱜ ᱚᱛ ᱦᱟᱥᱟ ᱠᱷᱚᱱ ᱵᱮᱫᱚᱠᱷᱚᱞ ᱠᱟᱛᱮᱫ, ᱥᱟᱦᱟ ᱠᱟᱛᱮᱫ ᱱᱩᱠᱩ ᱜᱚᱡ ᱠᱚ ᱨᱮᱭᱟᱜ ᱱᱚᱣᱟ ᱫᱚ ᱟᱹᱰᱤ ᱢᱟᱨᱟᱝ ᱥᱚᱲᱚᱡᱚᱱᱛᱨᱚ ᱠᱟᱱᱟ᱾ ᱟᱨ ᱱᱚᱣᱟ ᱥᱚᱲᱚᱡᱚᱱᱛᱨᱚ ᱞᱮᱠᱟ ᱛᱮᱜᱮ ᱵᱤᱠᱟᱥ ᱧᱩᱛᱩᱢ ᱛᱮ ᱟᱹᱫᱤᱵᱟᱹᱥᱤ ᱪᱤᱠᱟᱹᱛᱮ ᱦᱟᱥᱟ ᱠᱚ ᱨᱮᱡ ᱵᱚᱱᱟ, ᱱᱚᱣᱟ ᱜᱮ ᱪᱟᱹᱞᱩ ᱟᱠᱟᱱ ᱛᱮ ᱛᱮᱦᱮᱧ ᱡᱟᱭᱜᱟ ᱡᱟᱭᱜᱟ ᱨᱮ ᱠᱳᱢᱯᱟᱱᱤ ᱠᱚ ᱦᱤᱡᱩᱜ ᱠᱟᱱᱟ᱾ ᱟᱨ ᱱᱩᱠᱩ ᱠᱳᱢᱯᱟᱱᱤ ᱪᱤᱠᱟᱹ ᱛᱮᱠᱚ ᱦᱤᱡᱩᱜ ᱠᱟᱱᱟ? ᱠᱳᱢᱯᱟᱱᱤ ᱦᱤᱡᱩᱜ ᱨᱮᱭᱟᱜ ᱟᱥᱚᱞ ᱠᱟᱨᱚᱱ ᱫᱚ ᱥᱚᱨᱠᱟᱨ ᱜᱮ ᱱᱩᱠᱩ ᱠᱳᱢᱯᱟᱱᱤ ᱫᱚᱭ ᱱᱮᱣᱛᱟᱭᱮᱫ ᱠᱚᱣᱟ, ᱥᱚᱨᱠᱟᱨ ᱜᱮ ᱟᱹᱜᱩᱭᱮᱫ ᱠᱚᱣᱟᱭ᱾ ᱟᱨ ᱚᱱᱟ ᱫᱚ ᱟᱹᱫᱤᱵᱟᱹᱥᱤᱭᱟᱜ ᱡᱟᱭᱜᱟ ᱨᱮ, ᱢᱮᱱᱫᱚ ᱱᱩᱠᱩ ᱱᱚᱰᱮ ᱠᱷᱚᱱ ᱪᱤᱠᱟᱹ ᱛᱮᱵᱚᱱ ᱵᱤᱥᱛᱷᱟᱯᱚᱱ ᱠᱚᱣᱟ, ᱱᱚᱣᱟ ᱩᱫᱽᱫᱮᱥ ᱛᱮ᱾ ᱟᱫᱚ ᱱᱚᱜᱼᱚᱭ ᱟᱹᱫᱤᱵᱟᱹᱥᱤ ᱮᱞᱟᱠᱟ ᱨᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ ᱡᱚᱱᱚᱯᱨᱚᱛᱤᱱᱤᱫᱷᱤ, ᱱᱩᱠᱩ ᱦᱚᱸᱠᱚ ᱫᱩᱥᱤ ᱠᱟᱱᱟ᱾ ᱮᱢᱮᱞᱮ, ᱮᱢᱯᱤ ᱪᱮ ᱥᱚᱨᱯᱚᱸᱪ, ᱱᱩᱠᱩ ᱦᱚᱸ ᱟᱠᱚᱣᱟᱜ ᱵᱤᱱᱟᱹ ᱚᱱᱩᱢᱚᱛᱤ ᱛᱮ, ᱵᱤᱱᱟᱹ ᱦᱮᱸ ᱥᱤᱠᱟᱹᱨ ᱛᱮ ᱚᱱᱟ ᱮᱞᱟᱠᱟ ᱨᱮ ᱚᱠᱚᱭ ᱠᱳᱢᱯᱟᱱᱤ ᱦᱚᱸ ᱵᱟᱭ ᱦᱮᱡ ᱫᱟᱲᱮᱭᱟᱜᱼᱟ᱾ ᱛᱮᱦᱮᱧ ᱵᱷᱟᱨᱚᱛ ᱫᱤᱥᱚᱢ ᱨᱮᱭᱟᱜ ᱡᱟᱦᱟᱸ ᱛᱤᱱᱟᱹᱜ ᱜᱮ ᱯᱷᱤᱯᱛᱷ ᱥᱤᱰᱩᱞ ᱮᱨᱤᱭᱟ ᱢᱮᱱᱟᱜᱼᱟ, ᱱᱚᱰᱮ ᱫᱚ ᱜᱨᱟᱢ ᱥᱚᱵᱷᱟ ᱞᱟᱹᱜᱩ ᱢᱮᱱᱟᱜᱼᱟ᱾ ᱟᱫᱚ ᱱᱩᱠᱩ ᱥᱚᱨᱯᱚᱸᱪ ᱠᱚ ᱡᱩᱫᱤ ᱟᱹᱛᱩ ᱫᱤᱥᱚᱢ ᱦᱚᱲ ᱨᱮ ᱡᱟᱦᱟᱸ ᱛᱤᱱᱟᱹᱜ ᱠᱚ ᱯᱨᱚᱵᱷᱟᱵᱤᱛᱚᱜ ᱠᱟᱱᱟ ᱦᱚᱲ ᱠᱚ, ᱩᱱᱠᱩ ᱟᱛᱮᱫ ᱱᱚᱰᱮ ᱜᱨᱟᱢ ᱥᱚᱵᱷᱟ ᱦᱩᱭᱩᱜᱼᱟ ᱟᱨ ᱜᱨᱟᱢ ᱥᱚᱵᱷᱟ ᱨᱮ ᱯᱨᱚᱵᱷᱟᱵᱤᱛ ᱦᱚᱲ 100 ᱨᱮ 4 ᱤᱥᱤ ᱦᱚᱲ ᱡᱩᱫᱤ ᱵᱟᱠᱚ ᱨᱮᱵᱮᱱᱟ, ᱚᱱᱟ ᱡᱟᱭᱜᱟ ᱨᱮ ᱠᱟᱹᱨᱠᱷᱟᱱᱟ, ᱠᱷᱟᱫᱟᱱ ᱪᱮ ᱠᱳᱢᱯᱟᱱᱤ ᱵᱟᱹᱭᱥᱟᱹᱣ, ᱮᱱᱠᱷᱟᱱ ᱫᱚ ᱚᱱᱟ ᱡᱟᱭᱜᱟ ᱨᱮ ᱠᱳᱢᱯᱟᱱᱤ ᱵᱟᱭ ᱦᱩᱭ ᱫᱟᱲᱮᱭᱟᱜᱼᱟ᱾ ᱟᱫᱚ ᱛᱮᱦᱮᱧ ᱢᱩᱲ ᱠᱟᱛᱮᱫ ᱫᱚ ᱦᱩᱭᱩᱜ ᱠᱟᱱᱟ ᱱᱩᱠᱩ ᱥᱚᱨᱯᱚᱧᱪ ᱪᱮ ᱮᱢᱮᱞᱮ ᱪᱮ ᱮᱢᱯᱤ, ᱱᱩᱠᱩ ᱜᱮᱠᱚ ᱦᱮᱸ ᱟᱠᱟᱫ ᱠᱟᱨᱚᱱ ᱛᱮ ᱱᱚᱰᱮ ᱫᱚ ᱛᱮᱦᱮᱧ ᱠᱳᱢᱯᱟᱱᱤ ᱠᱚ ᱦᱤᱡᱩᱜ ᱠᱟᱱᱟ᱾ ᱟᱫᱚ ᱱᱩᱠᱩ ᱠᱟᱱᱟ ᱠᱚ ᱮᱛᱚᱦᱚᱵ ᱫᱳᱥᱤᱫᱟᱨ᱾ ᱟᱨ ᱛᱮᱦᱮᱧ ᱱᱩᱠᱩ ᱠᱳᱢᱯᱟᱱᱤ ᱯᱟᱥᱴᱟ ᱨᱮ ᱢᱮᱱᱟᱜ ᱠᱚᱣᱟ, ᱠᱳᱢᱯᱟᱱᱤ ᱨᱤᱱ ᱢᱮᱱᱫᱚ ᱫᱟᱞᱟᱞ ᱠᱚ ᱥᱟᱡᱟᱣ ᱟᱠᱟᱱᱟ᱾ ᱟᱨ ᱚᱱᱟ ᱠᱟᱨᱚᱱ ᱛᱮ ᱛᱮᱦᱮᱧ ᱠᱳᱢᱯᱟᱱᱤ ᱫᱚᱠᱚ ᱦᱤᱡᱩᱜ ᱠᱟᱱᱟ᱾ ᱱᱩᱠᱩ ᱦᱩᱱᱟᱹᱝ ᱵᱟᱠᱚ ᱨᱮᱵᱮᱱ ᱠᱷᱟᱱ ᱠᱳᱢᱯᱟᱱᱤ ᱫᱚ ᱵᱟᱠᱚ ᱦᱮᱡ ᱫᱟᱲᱮᱭᱟᱜᱼᱟ᱾ ᱫᱚᱥᱟᱨ ᱠᱟᱛᱷᱟ ᱫᱚ, ᱟᱹᱫᱤᱵᱟᱹᱥᱤ ᱦᱚᱲᱟᱜ ᱦᱚᱸ ᱵᱟᱰᱟᱭ ᱵᱩᱡᱷᱟᱹᱣ ᱩᱱᱟᱹᱜ ᱵᱟᱹᱱᱩᱜᱼᱟ᱾ ᱛᱮᱦᱮᱧ ᱯᱷᱤᱯᱛᱷ ᱥᱤᱰᱩᱞ ᱮᱨᱤᱭᱟ ᱨᱮ ᱯᱮᱥᱟ ᱞᱟᱹᱜᱩ ᱢᱮᱱᱟᱜᱼᱟ, ᱜᱨᱟᱢ ᱥᱚᱵᱷᱟ ᱞᱟᱹᱜᱩ ᱢᱮᱱᱟᱜᱼᱟ᱾ ᱱᱚᱰᱮ ᱜᱨᱟᱢ ᱥᱚᱵᱷᱟ ᱠᱟᱛᱮᱫ 100 ᱨᱮ 4 ᱤᱥᱤ ᱦᱚᱲ, ᱯᱨᱚᱵᱷᱟᱵᱤᱛ ᱦᱚᱲ ᱵᱟᱠᱚ ᱨᱮᱵᱮᱱ ᱠᱷᱟᱱ ᱫᱚ ᱱᱚᱰᱮ ᱦᱚᱸ ᱠᱳᱢᱯᱟᱱᱤ ᱫᱚ ᱵᱟᱭ ᱦᱩᱭ ᱫᱟᱲᱮᱭᱟᱜᱼᱟ᱾ ᱟᱫᱚ ᱱᱚᱣᱟ ᱠᱟᱛᱷᱟ ᱜᱮ ᱫᱤᱥᱚᱢ ᱨᱮᱭᱟᱜ ᱟᱹᱭᱤᱱ ᱠᱟᱹᱱᱩᱱ ᱞᱮᱠᱟ ᱛᱮᱭᱟᱜ ᱠᱟᱛᱷᱟ ᱠᱟᱱᱟ᱾ ᱛᱮᱦᱮᱧᱟᱜ ᱫᱤᱱ ᱨᱮᱫᱚ ᱠᱷᱟᱸᱰᱟ ᱠᱟᱹᱯᱤ ᱨᱟᱸᱜᱟᱣ ᱠᱟᱛᱮ ᱫᱚ ᱚᱛ ᱦᱟᱥᱟ ᱫᱤᱥᱚᱢ ᱵᱟᱭ ᱵᱟᱧᱪᱟᱜᱼᱟ, ᱟᱹᱭᱤᱱ ᱠᱟᱹᱱᱩᱱ ᱛᱮᱜᱮ ᱵᱟᱧᱪᱟᱜᱼᱟ᱾ ᱟᱫᱚ ᱛᱮᱦᱮᱧ ᱥᱟᱱᱛᱤᱯᱩᱨᱱᱚ ᱵᱷᱟᱵᱽ ᱛᱮ ᱯᱨᱚᱵᱷᱟᱵᱤᱛ ᱟᱹᱛᱩ ᱠᱚᱨᱮ ᱜᱚᱴᱟ ᱜᱮ ᱜᱨᱟᱢ ᱥᱚᱵᱷᱟ ᱠᱟᱛᱮᱫ ᱱᱚᱣᱟ ᱡᱩᱫᱤ ᱯᱷᱟᱭᱥᱟᱞᱟ ᱠᱚ ᱦᱟᱛᱟᱣᱟ, ᱢᱟᱱᱮ 100 ᱨᱮ 4 ᱤᱥᱤ ᱦᱚᱲ ᱡᱩᱫᱤ ᱟᱠᱚ ᱠᱚ ᱮᱢᱟ ᱢᱮᱢᱳᱨᱟᱱᱰᱟᱢ ᱡᱮ ᱟᱞᱮ ᱱᱩᱱᱟᱹᱜ ᱦᱚᱲ ᱛᱮᱦᱮᱧ ᱵᱟᱞᱮ ᱨᱮᱵᱮᱱ ᱠᱟᱱᱟ ᱱᱚᱰᱮ ᱠᱳᱢᱯᱟᱱᱤ ᱵᱟᱹᱭᱥᱟᱹᱣ, ᱮᱱᱠᱷᱟᱱ ᱩᱱᱤ ᱠᱳᱢᱯᱟᱱᱤ ᱚᱸᱰᱮ ᱠᱷᱚᱱ ᱵᱟᱫᱽᱫᱷᱚ ᱠᱟᱛᱮᱫ ᱨᱩᱣᱟᱹᱲ ᱛᱮ ᱦᱩᱭ ᱟᱭᱟ᱾ ᱟᱨ ᱱᱚᱣᱟ ᱜᱮ ᱦᱩᱭᱩᱜ ᱠᱟᱱᱟ ᱯᱷᱤᱯᱛᱷ ᱥᱤᱰᱩᱞ ᱮᱨᱤᱭᱟ ᱨᱮᱭᱟᱜ ᱫᱚ, ᱢᱟᱱᱮ ᱡᱚᱱᱛᱟ ᱠᱚᱣᱟᱜ ᱯᱟᱣᱟᱨ ᱠᱟᱱᱟ᱾ ᱟᱫᱚ ᱱᱚᱝᱠᱟᱛᱮ ᱛᱮᱦᱮᱧ ᱟᱵᱚᱣᱟᱜ ᱚᱛ ᱦᱟᱥᱟ ᱫᱤᱥᱚᱢ ᱟᱵᱚ ᱵᱚᱱ ᱵᱟᱧᱪᱟᱣ ᱫᱟᱲᱮᱭᱟᱜᱼᱟ᱾ ᱟᱫᱚ ᱱᱚᱣᱟ ᱤᱫᱤ ᱠᱟᱛᱮᱫ ᱛᱮᱦᱮᱧ ᱫᱤᱥᱚᱢ ᱨᱮ ᱵᱤᱪᱟᱹᱨ ᱞᱟᱹᱠᱛᱤᱜ ᱠᱟᱱᱟ, ᱵᱩᱡᱷᱟᱹᱣ ᱞᱟᱹᱠᱛᱤᱜ ᱠᱟᱱᱟ ᱡᱮ ᱠᱳᱢᱯᱟᱱᱤ ᱛᱮᱦᱮᱧ ᱪᱤᱠᱟᱹ ᱛᱮᱠᱚ ᱦᱤᱡᱩᱜ ᱠᱟᱱᱟ, ᱚᱠᱚᱭ ᱟᱹᱜᱩᱭᱮᱫ ᱠᱚᱣᱟ ᱟᱨ ᱠᱳᱢᱯᱟᱱᱤ ᱪᱤᱠᱟᱹ ᱛᱮᱵᱚᱱ ᱴᱮᱠᱟᱣ ᱫᱟᱨᱟᱢ ᱠᱚᱣᱟ᱾ ᱱᱚᱣᱟ ᱨᱮᱭᱟᱜ ᱟᱵᱚᱣᱟᱜ ᱵᱟᱰᱟᱭ ᱵᱩᱡᱷᱟᱹᱣ ᱡᱚᱛᱷᱟᱛ ᱥᱟᱺᱦᱤᱡ ᱡᱩᱫᱤ ᱦᱩᱭᱩᱜᱼᱟ, ᱮᱱᱠᱷᱟᱱ ᱱᱚᱣᱟ ᱚᱛ ᱦᱟᱥᱟ ᱫᱤᱥᱚᱢ ᱨᱮᱡ ᱠᱷᱚᱱ ᱟᱵᱚ ᱵᱚᱱ ᱚᱣᱟᱨ ᱵᱟᱧᱪᱟᱣ ᱫᱟᱲᱮᱭᱟᱜᱼᱟ᱾ ᱢᱟ ᱥᱟᱱᱟᱢ ᱠᱚᱜᱮ ᱡᱚᱦᱟᱨ᱾